ᱯᱷᱟᱭᱱᱮᱞ ᱨᱮᱫᱚ᱾ ᱟᱛᱳ ᱨᱮᱱ ᱠᱚ ᱨᱟᱠᱟᱵ ᱠᱟᱱᱟ᱾ ᱢᱟᱡᱟᱠ ᱫᱚ ᱵᱟᱹᱧ ᱢᱟᱡᱟᱠ ᱠᱟᱱᱟ, ᱵᱩᱡᱷᱟᱹᱣ᱾ ᱫᱩᱨᱜᱟᱯᱩᱨ ᱟᱨ ᱨᱟᱱᱤᱯᱟᱛᱨᱟ᱾ ᱯᱷᱟᱭᱱᱮᱞ ᱠᱚ ᱨᱟᱠᱟᱵ ᱠᱟᱱᱟ, ᱚᱠᱟ ᱠᱚᱨᱮᱱ? ᱤᱧ ᱱᱮᱯᱟᱞ ᱠᱷᱚᱱ ᱦᱮᱡ ᱟᱠᱟᱱᱟ ᱧᱮᱧᱮᱞ᱾ ᱱᱮᱯᱟᱞ ᱠᱷᱚᱱ ᱦᱮᱡ ᱟᱠᱟᱱᱟ? ᱦᱮᱸ᱾ ᱟᱨ ᱧᱮᱞ ᱢᱮ, ᱱᱤᱭᱟᱹ ᱵᱤᱦᱟᱨ ᱫᱤᱥᱚᱢ ᱨᱮ ᱱᱮᱯᱟᱞ ᱠᱷᱚᱱ ᱵᱚᱭᱦᱟ ᱦᱮᱡ ᱟᱠᱟᱱᱟ᱾ ᱟᱫᱚ ᱵᱚᱭᱦᱟ, ᱥᱟᱱᱟᱢ ᱠᱚ ᱱᱤᱭᱟᱹ ANH news ᱵᱮᱲᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱫᱚᱨᱠᱚᱥ ᱤᱧ ᱧᱮᱞ ᱦᱚᱪᱚ ᱯᱮᱭᱟ ᱱᱤᱭᱟᱹ ᱫᱩᱣᱟᱥᱮ ᱢᱚᱭᱫᱟᱱ ᱨᱮ᱾ ᱟᱨ ᱱᱚᱰᱮ ᱜᱚᱴᱟ ᱧᱮᱞ ᱦᱚᱪᱚ ᱠᱚᱯᱮ, ᱵᱚᱞᱮ ᱛᱤᱱᱟᱹᱜ ᱫᱚᱨᱥᱚᱠ ᱢᱮᱱᱟᱜ ᱠᱚᱣᱟ, ᱵᱚᱞᱮ ᱱᱤᱭᱟᱹ ᱯᱷᱩᱴᱵᱚᱞ ᱱᱟᱡᱟᱨᱟ ᱧᱮᱞ ᱞᱟᱹᱜᱤᱫ ᱥᱮ ᱟᱭᱢᱟ ᱟᱭᱢᱟ ᱟᱹᱛᱩ ᱠᱷᱚᱱ ᱠᱚ ᱦᱮᱡ ᱵᱟᱲᱟ ᱟᱠᱟᱱᱟ ᱠᱚ᱾ ᱜᱚᱜᱚ ᱠᱚ ᱵᱟᱵᱟ ᱠᱚᱯᱮ ᱧᱮᱞ ᱫᱟᱲᱮᱭᱟᱠᱚ ᱠᱟᱱᱟ᱾ ᱮᱠᱮᱱ ᱞᱟᱹᱴᱩ ᱠᱟᱹᱴᱤᱡ ᱡᱚᱛᱚ ᱢᱤᱥᱨᱟ ᱠᱚ ᱮᱱᱮᱡ ᱦᱮᱱᱟᱜ ᱠᱚᱣᱟ, ᱯᱮ ᱧᱮᱞ ᱫᱟᱲᱮᱭᱟᱠᱚ ᱠᱟᱱᱟ᱾ ᱟᱨ ᱱᱤᱭᱟᱹ ᱦᱟᱱᱟ ᱨᱳᱰ ᱠᱚᱨᱮ ᱠᱚ ᱢᱮᱱᱟᱜ ᱠᱚᱣᱟ, ᱮᱠᱮᱱ ᱠᱩᱲᱤ ᱠᱚᱲᱟ ᱢᱮᱱᱟᱜ ᱠᱚᱣᱟ᱾ ᱟᱨ ᱱᱟᱛᱮ ᱦᱳᱭ, ᱫᱟᱭᱟ ᱠᱮᱢᱮᱨᱟᱢᱮᱱ, ᱱᱟᱛᱮ ᱟᱹᱪᱩᱨ ᱠᱚ ᱢᱟᱥᱮ, ᱯᱩᱨᱟᱹ ᱟᱹᱪᱩᱨ ᱧᱮᱞ ᱦᱚᱪᱚ ᱯᱩᱨᱟᱹ᱾ ᱧᱮᱞ ᱠᱚᱯᱮ ᱟᱲᱮ ᱟᱲᱮ ᱛᱮ ᱛᱤᱱᱟᱹᱜ ᱫᱚᱨᱥᱚᱠ ᱢᱮᱱᱟᱜ ᱠᱚᱣᱟ, ᱯᱮ ᱧᱮᱞ ᱫᱟᱲᱮᱭᱟᱠᱚ ᱠᱟᱱᱟ᱾ ᱟᱨ ᱱᱚᱛᱮ ᱯᱮ ᱧᱮᱞᱮᱫ ᱠᱚᱣᱟ ᱨᱳᱰ ᱟᱲᱮ ᱟᱲᱮ ᱛᱮ ᱜᱚᱴᱟ, ᱵᱚᱞᱮ ᱠᱚᱢ ᱥᱮ ᱠᱚᱢ 30,000 ᱠᱮ ᱥᱚᱝᱠᱷᱭᱟ ᱨᱮ ᱦᱮᱱᱟᱜ ᱠᱚᱣᱟ ᱦᱚᱲ᱾ ᱛᱤᱱᱟᱹᱜ ᱦᱚᱲ ᱦᱮᱱᱟᱜ ᱠᱚᱣᱟ, ᱜᱚᱜᱚ ᱵᱟᱵᱟ ᱵᱚᱭᱦᱟ ᱢᱤᱥᱨᱟ ᱡᱚᱛᱚ ᱠᱚ ᱦᱮᱡ ᱥᱟᱢᱴᱟᱣ ᱠᱟᱱᱟ ᱚᱲᱟᱜ ᱠᱷᱚᱡ᱾ ᱠᱚᱢ ᱥᱮ ᱠᱚᱢ ᱩᱱᱠᱩ ᱤᱠᱟᱹ ᱠᱟᱠᱚ ᱢᱮ, ᱟᱢᱟᱜ ᱠᱟᱹᱢᱤ ᱢᱮ, ᱩᱱᱠᱩ ᱤᱠᱟᱹ ᱠᱚ ᱢᱮ᱾ ᱟᱢ ᱧᱮᱞ ᱫᱟᱲᱮᱭᱟᱠᱚ ᱠᱟᱱᱟ ᱯᱮ ᱛᱤᱱᱟᱹᱜ ᱨᱟᱹᱥᱠᱟᱹ ᱠᱚ ᱦᱮᱱᱟᱜ ᱠᱚᱣᱟ, ᱱᱩᱠᱩ ᱜᱤᱫᱽᱨᱟᱹ ᱠᱚ ᱦᱮᱡ ᱟᱠᱟᱱᱟ ᱠᱚ᱾ ᱟᱪᱪᱷᱟ, ᱢᱤᱫ ᱵᱟᱨ ᱠᱩᱞᱤ ᱠᱚᱣᱟ ᱦᱟᱸᱜ ᱱᱩᱠᱩ ᱜᱚᱜᱚ ᱠᱚ ᱵᱟᱵᱟ ᱠᱚ᱾ ᱟᱪᱪᱷᱟ, ᱟᱨ ᱱᱟᱛᱮ ᱦᱟᱸᱜ ᱠᱚ ᱮᱦᱚᱵ ᱟᱠᱟᱫᱟ ᱡᱟᱹᱱᱤᱡ ᱦᱟᱸᱜ ᱤᱧ ᱫᱚ ᱯᱷᱩᱴᱵᱚᱞ ᱦᱟᱸᱜ ᱯᱷᱟᱭᱱᱮᱞ ᱟᱯᱮ ᱯᱮ ᱧᱮᱞ ᱫᱟᱲᱮᱭᱟᱠᱚ ᱠᱟᱱᱟ᱾ ᱱᱚᱛᱮ ᱦᱤᱡᱩᱜ ᱢᱮ, ᱦᱤᱡᱩᱜ ᱢᱮ ᱥᱩᱨ ᱛᱮ᱾ ᱪᱮᱫ ᱱᱤᱭᱟᱹ ᱡᱮ ᱯᱷᱩᱴᱵᱚᱞ ᱢᱮᱪ ᱪᱮᱫ ᱞᱮᱠᱟ ᱟᱹᱭᱠᱟᱹᱜ ᱠᱟᱱᱟ? ᱟᱹᱰᱤ ᱱᱟᱯᱟᱭ, ᱟᱹᱰᱤ ᱢᱚᱡᱽ᱾ ᱟᱹᱰᱤ ᱱᱟᱯᱟᱭ, ᱟᱹᱰᱤ ᱢᱚᱡᱽ᱾ ᱦᱮᱸ, ᱫᱚ᱾ ᱚᱠᱟ ᱨᱮᱱ ᱟᱢ ᱫᱚ? ᱠᱟᱫᱟᱢ ᱴᱚᱞᱟ ᱨᱮᱱ᱾ ᱠᱟᱫᱟᱢ ᱴᱚᱞᱟ᱾ ᱦᱳᱭ, ᱦᱳᱭ᱾ ᱚᱠᱟ ᱨᱮᱱ ᱯᱷᱟᱭᱱᱮᱞ ᱠᱚ ᱨᱟᱠᱟᱵ ᱠᱟᱱᱟ? ᱨᱟᱱᱤ᱾ ᱪᱮᱫ ᱮᱢ ᱧᱮᱞ ᱠᱮᱫᱟ? ᱚᱠᱟ ᱨᱮᱱ? ᱨᱟᱱᱤᱯᱟᱛᱨᱟ ᱟᱨ ᱫᱩᱨᱜᱟᱯᱩᱨ᱾ ᱯᱷᱟᱭᱱᱮᱞ ᱫᱩᱨᱜᱟᱯᱩᱨ ᱟᱨ ᱨᱟᱱᱤᱯᱟᱛᱨᱟ᱾ ᱟᱨ ᱠᱤᱪᱷᱩ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ, ᱵᱚᱞᱮ ᱚᱠᱟ ᱨᱮᱱ ᱯᱷᱟᱭᱱᱮᱞ ᱤᱧ ᱠᱩᱞᱤᱭᱮᱫ, ᱵᱟᱠᱚ ᱞᱟᱹᱭ ᱫᱟᱲᱮᱭᱟᱜ ᱠᱟᱱᱟ᱾ ᱯᱷᱟᱭᱱᱮᱞ ᱚᱠᱟ ᱨᱮᱠᱚ ᱨᱟᱠᱟᱵ ᱠᱟᱱᱟ? ᱚᱠᱟ ᱨᱮᱱ ᱯᱷᱟᱭᱱᱮᱞ ᱠᱚ ᱨᱟᱠᱟᱵ ᱠᱟᱱᱟ? ᱟᱵᱚ ᱫᱮᱠᱷᱚ ᱚᱠᱟ ᱠᱚᱨᱮᱱ ᱠᱚ ᱨᱟᱠᱟᱵ ᱠᱟᱱᱟ᱾ ᱯᱮ ᱧᱮᱞᱮᱫ ᱠᱚᱣᱟ᱾ ᱫᱩᱨᱜᱟᱯᱩᱨ᱾ ᱨᱟᱱᱤᱯᱟᱛᱨᱟ, ᱫᱩᱨᱜᱟᱯᱩᱨ᱾ ᱞᱟᱹᱭ ᱯᱮ᱾ ᱨᱟᱱᱤᱯᱟᱛᱨᱟ ᱟᱨ ᱫᱩᱨᱜᱟᱯᱩᱨ᱾ ᱨᱟᱱᱤᱯᱟᱛᱨᱟ ᱟᱨ ᱫᱩᱨᱜᱟᱯᱩᱨ᱾ ᱪᱚᱞᱚ, ᱵᱟᱹᱲᱦᱤᱭᱟᱹ ᱠᱟᱛᱷᱟ ᱠᱟᱱ ᱜᱮᱭᱟ, ᱟᱹᱰᱤ ᱨᱟᱹᱥᱠᱟᱹ᱾ ᱟᱯᱮᱢ ᱧᱮᱞᱮᱫ ᱠᱚᱣᱟ ᱛᱤᱱᱟᱹᱜ ᱨᱟᱹᱥᱠᱟᱹ ᱨᱮ ᱢᱮᱱᱟᱜ ᱠᱚᱣᱟ ᱠᱚᱲᱟ ᱠᱚ᱾ ᱟᱨ ᱱᱚᱛᱮ ᱯᱮ ᱧᱮᱞ ᱫᱟᱲᱮᱭᱟᱠᱚ ᱠᱟᱱᱟ, ᱟᱨ ᱱᱩᱠᱩ ᱫᱚᱨᱥᱚᱠ ᱠᱚ ᱦᱮᱡ ᱟᱠᱟᱱ, ᱩᱱᱠᱩ ᱤᱭᱟᱹ ᱧᱮᱞ ᱦᱚᱪᱚ ᱞᱟᱹᱜᱤᱫ, ᱩᱱᱠᱩ ᱠᱩᱲᱤ ᱠᱚᱲᱟ ᱠᱚ ᱮᱱᱮᱡ ᱦᱚᱪᱚᱭᱮᱫ ᱠᱚᱣᱟ ᱛᱟᱞᱟ ᱵᱤᱪ ᱴᱟᱺᱰᱤ ᱨᱮ, ᱢᱚᱭᱫᱟᱱ ᱨᱮ᱾ ᱟᱯᱮᱢ ᱧᱮᱞ ᱫᱟᱲᱮᱭᱟᱠᱚ ᱠᱟᱱᱟ ᱱᱚᱛᱮ ᱦᱚᱸ᱾ ᱦᱤᱡᱩᱜ ᱢᱮ, ᱥᱩᱨ ᱛᱮ, ᱩᱥᱟᱹᱨᱟ ᱛᱮ᱾